ᱵᱟᱹᱦᱩ ᱛᱟᱵᱚ ᱚᱱᱟ ᱞᱟᱴᱟ ᱥᱮᱫ ᱮ ᱵᱚᱞᱚ ᱟᱠᱟᱱᱟ᱾ ᱵᱟᱹᱦᱩᱭ ᱜᱷᱟᱱᱴᱟ ᱦᱟᱜ ᱠᱟᱱᱟ, ᱜᱷᱟᱱᱴᱟᱲ ᱩᱛᱩ᱾ ᱡᱚᱦᱟᱨ ᱜᱮ, ᱛᱮᱦᱮᱧᱟᱜ ᱱᱚᱣᱟ ᱱᱟᱢ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱱᱚᱜᱼᱚ ᱱᱚᱝᱠᱟ ᱱᱟᱦᱟᱜ ᱥᱮᱛᱟᱜ ᱥᱮᱛᱟᱜ ᱪᱩᱞᱦᱟᱹ ᱥᱩᱨ ᱨᱮ ᱱᱟᱦᱟᱜ ᱤᱧ ᱫᱩᱲᱩᱵ ᱟᱠᱟᱱᱟ, ᱟᱨ ᱱᱚᱛᱮ ᱨᱮ ᱵᱤᱴᱤ ᱫᱩᱲᱩᱵ ᱟᱠᱟᱱᱟ ᱱᱟᱦᱟᱜ, ᱟᱨ ᱱᱚᱛᱮ ᱨᱮ ᱞᱚᱞᱚ ᱫᱟᱜ ᱮ ᱧᱩᱭᱮᱫᱼᱟ᱾ ᱱᱩᱭ ᱛᱟᱵᱚ ᱱᱟᱥᱮ ᱱᱟᱥᱮ ᱠᱷᱩᱜ ᱢᱟᱫᱟ ᱧᱟᱢ ᱟᱠᱟᱫᱮᱭᱟ, ᱚᱱᱟ ᱤᱫᱤ ᱠᱟᱛᱮ ᱱᱟᱦᱟᱜ ᱱᱚᱰᱮ ᱞᱚᱞᱚ ᱫᱟᱜ ᱮ ᱧᱩᱭᱮᱫᱼᱟ᱾ ᱵᱟᱝ? ᱵᱟᱱᱟᱨ ᱢᱮᱫ ᱦᱟᱹᱥᱩᱭᱮᱫ ᱢᱮᱭᱟ? ᱦᱮᱸ? ᱦᱮᱸ᱾ ᱟᱨ ᱵᱟᱹᱦᱩ ᱛᱟᱵᱚ ᱦᱟᱱᱟ ᱦᱟᱱᱛᱮ ᱨᱮ ᱫᱟᱜ ᱟᱹᱜᱩ ᱪᱟᱞᱟᱣ ᱞᱮᱱ ᱛᱟᱦᱮᱸᱫ, ᱱᱤᱛᱚᱜ ᱜᱮ ᱦᱮᱡ ᱜᱚᱫ ᱟᱠᱟᱱᱟᱭ᱾ ᱟᱨ ᱵᱟᱹᱵᱩ ᱥᱟᱜᱚᱨ ᱥᱚᱨᱮᱱ ᱱᱚᱛᱮ ᱨᱮ ᱱᱚᱜᱼᱚᱭ ᱪᱮᱫ ᱠᱚᱪᱚ ᱠᱟᱹᱢᱤ ᱠᱟᱱᱟ᱾ ᱟᱨ ᱯᱩᱨᱟᱹ ᱢᱤᱫᱴᱟᱝ ᱤᱱᱴᱟᱨᱮᱥᱴᱤᱝ ᱡᱤᱱᱤᱥ, ᱯᱩᱨᱟᱹ ᱮᱠᱫᱚᱢ ᱱᱚᱜᱼᱚᱭ ᱛᱚ ᱵᱟᱱᱫᱩᱠ ᱵᱮᱱᱟᱣ ᱠᱟᱜᱼᱟ, ᱵᱟᱱᱫᱩᱠ, ᱵᱟᱱᱫᱩᱠ ᱱᱚᱜᱼᱚ ᱱᱚᱝᱠᱟᱭ ᱵᱮᱱᱟᱣ ᱠᱟᱜᱼᱟ᱾ ᱠᱷᱟᱹᱞᱤ ᱠᱷᱮᱲᱚ ᱢᱮᱱ ᱠᱮᱫ ᱠᱷᱟᱱ ᱜᱤᱫᱽᱨᱟᱹ ᱟᱹᱰᱤ ᱠᱚᱲᱟ ᱠᱷᱮᱲᱚ, ᱚᱞᱚᱜ ᱠᱚ ᱵᱟᱝᱟ᱾ ᱚᱞ ᱠᱚᱢ ᱚᱞ ᱵᱟᱲᱟᱭᱮᱫᱼᱟ ᱪᱮ ᱵᱟᱝ? ᱦᱮᱸ? ᱠᱷᱟᱹᱞᱤ ᱦᱩᱸ ᱜᱮᱢ ᱦᱩᱸᱭᱮᱜᱼᱟ, ᱚᱞ ᱠᱚ ᱵᱟᱢ ᱚᱞᱚᱜ ᱠᱟᱱᱟ᱾ ᱟᱨ ᱚᱸᱰᱮ ᱡᱟᱸᱜᱟ ᱫᱚ ᱵᱮᱥ ᱮᱱᱟ ᱥᱮ ᱵᱟᱝ? ᱵᱤᱡᱽᱞᱤᱜ ᱠᱟᱱ ᱜᱮᱭᱟ, ᱚᱸᱰᱮ ᱨᱟᱱ ᱠᱚ ᱞᱟᱜᱟᱣ ᱢᱮ᱾ ᱚᱱᱟ ᱠᱷᱮᱲᱚ ᱠᱷᱟᱱ ᱫᱚᱢ ᱩᱭᱦᱟᱹᱨᱮᱜᱼᱟ, ᱨᱟᱱ ᱞᱟᱜᱟᱣ ᱠᱷᱟᱱ ᱫᱚᱢ ᱩᱭᱦᱟᱹᱨᱮᱜᱼᱟ᱾ ᱟᱨ ᱱᱚᱜᱼᱚ ᱱᱚᱰᱮ ᱢᱤᱫᱴᱟᱝ ᱛᱟᱵᱚᱱ ᱱᱚᱜᱼᱚᱭ ᱠᱟᱹᱥᱤ ᱦᱚᱯᱚᱱ ᱢᱤᱫᱴᱟᱝ ᱢᱮᱱᱟᱭᱟ᱾ ᱦᱮᱸ, ᱜᱩᱫᱩᱞ ᱜᱩᱫᱩᱞ ᱟᱹᱰᱤ ᱪᱮᱦᱨᱟ᱾ ᱜᱩᱫᱩᱞ, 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 ᱜᱩᱫᱩᱞ᱾ ᱦᱟᱴᱮ ᱪᱟᱞᱟᱣ ᱠᱟᱱᱟ᱾ ᱜᱩᱫᱩᱞ, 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 ᱜᱩᱫᱩᱞ᱾ ᱜᱩᱫᱩᱞ, ᱜᱩᱫᱩᱞ, ᱜᱩᱫᱩᱞ᱾ ᱱᱤᱛᱚᱜ ᱢᱤᱫᱴᱟᱝ ᱜᱮ ᱦᱚᱯᱚᱱ ᱟᱠᱟᱫᱮᱭᱟ, ᱮᱠᱫᱚᱢ ᱯᱩᱨᱟᱹ ᱛᱟᱡᱟ ᱵᱮᱱᱟᱣ ᱟᱠᱟᱱᱟ᱾ ᱟᱹᱰᱤ ᱜᱟᱱ ᱦᱚᱯᱚᱱ ᱛᱟᱵᱚ ᱜᱚᱡ ᱮᱱᱟ ᱠᱚ ᱩᱱᱤ ᱮᱸᱜᱟ ᱨᱮᱱ᱾ ᱟᱨ ᱱᱤᱛᱚᱜ ᱫᱚ ᱱᱟᱦᱟᱜ ᱩᱱᱠᱩ ᱢᱮᱨᱚᱢ ᱠᱷᱚᱱᱟᱜ ᱤᱧ ᱨᱟᱲᱟ ᱚᱰᱚᱠ ᱠᱚᱣᱟ᱾ ᱥᱮᱛᱟᱜ ᱥᱮᱛᱟᱜ ᱤᱱᱟᱹ ᱠᱚᱜᱮᱧ ᱠᱟᱹᱢᱤ ᱵᱟᱲᱟᱭᱮᱫᱼᱟ᱾ ᱛᱚ ᱡᱟᱦᱟᱸ ᱜᱮ ᱱᱤᱛᱚᱜ ᱤᱧ ᱞᱟᱹᱭ ᱟᱵᱚᱱ ᱠᱟᱱᱟ ᱟᱨ ᱵᱟᱝ ᱤᱧ ᱫᱮᱠᱷᱟᱣ ᱟᱵᱚᱱᱟ, ᱢᱟᱱᱮ ᱠᱷᱩᱵ ᱠᱚᱢ ᱥᱚᱢᱚᱭ ᱨᱮ ᱡᱟᱦᱟᱸ ᱠᱤ 7ᱴᱟ ᱫᱷᱟᱹᱵᱤᱡ ᱚᱲᱟᱜ ᱨᱮ ᱤᱧ ᱫᱮᱠᱷᱟᱣ ᱫᱟᱲᱮᱭᱟᱵᱚᱱᱟ, ᱤᱱᱟᱹ ᱯᱚᱨᱮ ᱠᱟᱹᱢᱤ ᱥᱮᱫ ᱱᱟᱦᱟᱜ ᱤᱧ ᱪᱟᱞᱟᱜᱼᱟ᱾ ᱟᱨ ᱡᱟᱦᱟᱸ ᱠᱤ ᱛᱤᱠᱤᱱ ᱱᱟᱦᱟᱜ ᱫᱟᱠᱟ ᱡᱚᱢ ᱞᱮ ᱦᱤᱡᱩᱜᱼᱟ, ᱩᱱ ᱡᱚᱦᱚᱜ ᱜᱮ ᱟᱞᱮ ᱯᱷᱮᱢᱤᱞᱤ ᱥᱟᱞᱟᱜ ᱞᱮ ᱧᱟᱯᱟᱢᱟ, ᱡᱟᱦᱟᱸ ᱛᱤᱱᱟᱹᱜ ᱦᱚᱲ ᱱᱚᱣᱟ ᱚᱲᱟᱜ ᱨᱮ ᱯᱷᱮᱢᱤᱞᱤ ᱢᱮᱱᱟᱜ ᱞᱮᱭᱟ᱾ ᱟᱨ ᱤᱱᱟᱹ ᱯᱚᱨᱮ ᱢᱟ ᱫᱟᱠᱟ ᱡᱚᱢ ᱵᱟᱲᱟ ᱠᱟᱛᱮ ᱢᱟ ᱟᱨᱦᱚᱸ ᱠᱟᱹᱢᱤ ᱜᱮ ᱨᱩᱣᱟᱹᱲ ᱦᱩᱭᱩᱜᱼᱟ᱾ ᱤᱱᱟᱹ ᱯᱚᱨᱮ ᱴᱟᱭᱤᱢ ᱵᱟᱭ ᱧᱟᱢᱚᱜᱼᱟ, ᱡᱟᱦᱟᱱᱟᱜ ᱠᱚᱧ ᱞᱟᱹᱭ ᱟᱵᱚᱱᱟ ᱵᱟᱠᱷᱟᱱ ᱫᱮᱠᱷᱟᱣ ᱟᱵᱚᱱᱟ᱾ ᱛᱚ ᱱᱤᱛᱚᱜ ᱫᱚ ᱱᱟᱦᱟᱜ ᱚᱱᱠᱟ ᱱᱟᱦᱟᱜ ᱤᱧ ᱞᱟᱹᱭᱮᱫ ᱵᱚᱱᱟ, ᱱᱤᱛᱚᱜ ᱫᱚ ᱛᱟᱵᱚ ᱢᱮᱨᱚᱢ ᱤᱧ ᱨᱟᱲᱟ ᱚᱰᱚᱠ ᱧᱚᱜ ᱠᱚᱣᱟ᱾ ᱵᱟᱹᱦᱩ ᱛᱟᱵᱚ ᱱᱚᱱᱛᱮ ᱨᱮ ᱩᱱᱠᱩ ᱢᱮᱨᱚᱢ ᱨᱟᱲᱟ ᱚᱰᱚᱠ ᱠᱮᱫ ᱠᱚᱣᱟ, ᱟᱫᱚ ᱱᱟᱥᱮ ᱱᱟᱥᱮᱧ ᱜᱚᱲᱚ ᱧᱚᱜ ᱟᱭᱟ ᱛᱟᱵᱚ᱾ ᱩᱱᱤ ᱦᱟᱱᱛᱮ ᱛᱟᱵᱚ ᱯᱩᱨᱟᱹ ᱩᱱᱤ ᱢᱤᱫᱴᱟᱝ ᱠᱟᱹᱥᱤ ᱪᱟᱞᱟᱠ ᱩᱱᱤ ᱴᱤᱯᱩ ᱞᱮ ᱧᱩᱛᱩᱢ ᱠᱟᱫᱟ, ᱩᱱᱤ ᱤᱧ ᱥᱟᱵ ᱟᱹᱜᱩ ᱧᱚᱜᱟ᱾ ᱴᱤᱯᱩ, ᱴᱤᱯᱩ, ᱴᱤᱯᱩ᱾ ᱱᱟ, ᱱᱟ, ᱱᱚᱛᱮ ᱞᱟᱝ ᱥᱟᱵ᱾ ᱱᱟ, ᱱᱟ᱾ ᱚᱸᱰᱮ ᱛᱟᱯᱮ ᱢᱮ, ᱡᱟᱸᱜᱟ ᱨᱮ ᱛᱟᱵ ᱠᱟᱛᱮ ᱵᱮᱥ ᱴᱷᱤᱠ᱾ ᱦᱮᱸ, ᱩᱱᱤ ᱫᱚ ᱚᱱᱠᱟ ᱜᱮ ᱨᱟᱜᱟ᱾ ᱟᱹᱜᱩᱭ ᱢᱮ ᱫᱮᱱ᱾ ᱟᱹᱜᱩᱭ ᱢᱮ, ᱟᱹᱜᱩᱭ ᱢᱮ, ᱟᱹᱜᱩᱭ ᱢᱮ᱾ ᱚᱱᱠᱟ ᱜᱮ ᱛᱤᱭᱟᱹᱜ ᱮᱢ ᱛᱚ᱾ ᱰᱟᱝᱨᱟ ᱞᱮᱠᱟ ᱛᱤᱭᱟᱹᱜ ᱮᱢ᱾ ᱰᱟᱝᱨᱟ ᱞᱮᱠᱟ ᱛᱤᱭᱟᱹᱜ ᱮᱢ᱾ ᱟᱨ ᱦᱟᱹᱱᱤ ᱱᱟᱦᱟᱜ ᱮ ᱢᱟᱨᱟᱝ ᱞᱮᱱᱠᱷᱟᱱ ᱱᱟᱦᱟᱜ ᱱᱩᱠᱤᱱ ᱡᱚᱲᱟᱣ ᱠᱤᱱ ᱢᱮ ᱟᱨ ᱥᱤᱭᱳᱜ ᱢᱮ ᱱᱟᱦᱟᱜ, ᱦᱳᱭ᱾ ᱟᱨ ᱱᱚᱜᱼᱚ ᱱᱚᱝᱠᱟ ᱛᱟᱵᱚ, ᱤᱧ ᱢᱟ ᱵᱟᱹᱧ ᱛᱚᱞ ᱞᱮᱫ ᱠᱚᱣᱟ᱾ ᱵᱟᱹᱵᱩ ᱥᱟᱵ ᱠᱮᱫᱮᱭᱟ ᱟᱨ ᱟᱡ ᱟᱭᱳ ᱛᱟᱹᱠᱤᱱ ᱚᱱᱛᱮ ᱨᱮᱠᱤᱱ ᱛᱚᱞ ᱠᱮᱫ ᱠᱚᱣᱟ᱾ ᱪᱮᱫ ᱟᱢ ᱛᱚᱞ ᱠᱚᱫᱚᱢ ᱪᱮᱫᱚᱜ ᱠᱟᱱᱟ ᱥᱮ ᱵᱟᱝ ᱜᱮ ᱛᱟᱵᱚ? ᱦᱮᱸ? ᱟᱨ ᱛᱤᱥ ᱟᱫᱚᱢ ᱪᱮᱫᱚᱜ ᱮᱢ ᱛᱚᱞ ᱠᱚᱣᱟ? ᱵᱟᱦᱟ ᱠᱚᱫᱚ ᱱᱚᱣᱟ ᱠᱚᱫᱚ ᱠᱚ ᱧᱮᱞ ᱟᱠᱟᱫᱼᱟ᱾ ᱱᱚᱜᱼᱚ ᱱᱚᱝᱠᱟ ᱛᱟᱞᱮ ᱢᱟᱫᱟᱨ ᱵᱟᱦᱟ ᱟᱠᱟᱱᱟ᱾ ᱚᱞ ᱦᱚᱸ ᱛᱟᱵᱚ ᱵᱟᱢ ᱚᱞᱚᱜ ᱠᱟᱱ, ᱱᱩᱠᱩ ᱢᱮᱨᱚᱢ ᱠᱚᱨᱮ ᱦᱚᱸ ᱜᱩᱯᱤ ᱢᱮ᱾ ᱦᱮᱸ? ᱦᱳᱭ᱾ ᱱᱚᱝᱠᱟ ᱱᱟᱦᱟᱜ ᱛᱚᱞ ᱵᱟᱲᱟ ᱦᱩᱭ ᱜᱚᱫ ᱠᱮᱫ ᱠᱚᱣᱟᱞᱮ᱾ ᱤᱧ ᱢᱟ ᱵᱟᱹᱧ ᱛᱚᱞᱮᱫ ᱠᱚᱣᱟ ᱛᱚ, ᱱᱩᱭ ᱵᱟᱹᱵᱩ ᱥᱟᱜᱚᱨ ᱥᱚᱨᱮᱱ ᱛᱚᱞ ᱠᱮᱫ ᱠᱚᱣᱟᱭ ᱟᱨ ᱵᱟᱹᱦᱩ ᱛᱟᱵᱚ ᱛᱚᱞ ᱠᱮᱫ ᱠᱚᱣᱟᱭ᱾ ᱟᱢ ᱛᱚᱞ ᱞᱮᱫ ᱠᱚᱣᱟ? ᱟᱢ ᱵᱟᱢ ᱛᱚᱞ ᱟᱠᱟᱫ ᱠᱚᱣᱟ? ᱦᱮᱸ᱾ ᱟᱨ ᱚᱞ ᱦᱚᱸ ᱵᱟᱢ ᱚᱞᱚᱜ ᱠᱟᱱᱟ, ᱢᱮᱨᱚᱢ ᱠᱚ ᱵᱟᱢ ᱛᱚᱞᱮᱫ ᱠᱚᱣᱟ, ᱱᱩᱠᱩ ᱦᱚᱸ ᱵᱟᱢ ᱪᱮᱫ ᱠᱚᱣᱟ᱾ ᱱᱩᱭ ᱫᱚᱠᱚ ᱧᱮᱞ ᱠᱮᱫᱮᱭᱟ ᱠᱚ, ᱱᱩᱭ ᱫᱚ ᱦᱟᱹᱱᱤ ᱢᱤᱫ ᱫᱷᱟᱣ ᱵᱚᱱ ᱧᱮᱞᱮᱭᱟ᱾ ᱴᱷᱤᱠ ᱜᱮᱭᱟ, ᱛᱚᱵᱮ ᱱᱩᱠᱩ ᱢᱮᱨᱚᱢ ᱠᱚ ᱞᱮ ᱧᱮᱞ ᱧᱚᱜ ᱠᱚᱣᱟ, ᱪᱮᱫ ᱞᱮᱠᱟ ᱢᱚᱴᱟᱜ ᱠᱟᱱᱟ ᱥᱮ ᱠᱚ ᱵᱟᱝ᱾ ᱴᱷᱤᱠ, ᱱᱚᱜᱼᱚ ᱱᱚᱰᱮ ᱛᱟᱵᱚ ᱩᱛᱩ, ᱦᱮᱸ, ᱩᱛᱩ ᱪᱮᱫ ᱞᱮᱠᱟ ᱰᱟᱹᱝᱨᱤ ᱡᱤᱞ ᱞᱮᱠᱟ ᱧᱮᱞᱚᱜ ᱠᱟᱱ ᱛᱟᱵᱚ᱾ ᱰᱟᱹᱝᱨᱤ ᱡᱤᱞ ᱫᱚ ᱛᱚ ᱵᱟᱝ ᱠᱟᱱᱟ, ᱚᱱᱟ ᱫᱚ ᱜᱷᱟᱱᱴᱟᱲ ᱠᱟᱱᱟ, ᱜᱷᱟᱱᱴᱟᱲ᱾ ᱱᱚᱰᱮ ᱵᱟᱹᱦᱩᱭ ᱜᱷᱟᱱᱴᱟ ᱦᱟᱜ ᱠᱟᱱᱟ, ᱜᱷᱟᱱᱴᱟᱲ ᱩᱛᱩ᱾ ᱟᱨ ᱱᱚᱣᱟ ᱜᱷᱟᱱᱴᱟᱲ ᱫᱚ ᱛᱟᱵᱚ ᱦᱚᱞᱟ ᱟᱹᱭᱩᱵ ᱵᱮᱲᱟ ᱨᱮ ᱩᱛᱩ ᱠᱟᱱ ᱛᱟᱦᱮᱸᱫ᱾ ᱚᱱᱟ ᱦᱚᱞᱟ ᱟᱹᱭᱩᱵ ᱠᱚ ᱛᱤᱭᱳᱜ ᱟᱹᱜᱩ ᱠᱮᱜᱼᱟ ᱟᱨ ᱦᱚᱭᱚ ᱠᱮᱜᱼᱟ ᱠᱚ ᱟᱨ ᱛᱤᱠᱤ ᱠᱮᱜᱼᱟ ᱠᱚ ᱟᱨ ᱠᱚ ᱩᱛᱩ ᱠᱮᱜᱼᱟ᱾ ᱟᱨ ᱚᱠᱚᱭ ᱠᱚ ᱛᱟᱵᱚ ᱜᱷᱟᱱᱴᱟᱲ ᱩᱛᱩ ᱨᱮᱭᱟᱜ ᱯᱨᱚᱥᱮᱥ ᱪᱮᱫ ᱞᱮᱠᱟ ᱵᱚ ᱵᱟᱲᱟᱭᱟ, ᱱᱤᱦᱟᱹᱛ ᱠᱚᱢᱮᱱᱴ ᱠᱟᱛᱮ ᱵᱚ ᱚᱞᱟ᱾ ᱟᱞᱮ ᱚᱱᱟ ᱞᱮᱠᱟ ᱩᱛᱩ ᱵᱮᱱᱟᱣ ᱠᱟᱛᱮ ᱞᱮ ᱡᱚᱢ ᱵᱩᱡᱷᱟᱹᱣᱟ ᱟᱨ ᱪᱮᱫ ᱞᱮᱠᱟ ᱥᱤᱵᱤᱞ᱾ ᱱᱤᱛᱚᱜ ᱫᱚ ᱛᱟᱵᱚ ᱱᱚᱣᱟ ᱥᱮᱛᱟᱜ ᱥᱮᱛᱟᱜ ᱱᱚᱣᱟ ᱜᱟᱡᱟᱲ ᱥᱮᱫ ᱤᱧ ᱦᱮᱡ ᱟᱠᱟᱱᱟ᱾ ᱵᱟᱹᱦᱩ ᱛᱟᱵᱚ ᱚᱱᱟ ᱞᱟᱴᱟ ᱥᱮᱫ ᱮ ᱵᱚᱞᱚ ᱟᱠᱟᱱᱟ᱾ ᱡᱚᱝ ᱫᱚ ᱛᱟᱵᱚ ᱵᱟᱝᱟ, ᱱᱚᱛᱮ ᱫᱟᱹᱛᱟᱹᱱᱤ ᱯᱟᱴᱟ ᱞᱤᱧ ᱦᱮᱡ ᱟᱠᱟᱱᱟ, ᱵᱟᱠᱷᱟᱱ ᱚᱠᱚᱭ ᱠᱚᱪᱚ ᱱᱟᱦᱟᱜ ᱪᱮᱫ ᱞᱮᱠᱟ ᱪᱚ ᱱᱟᱦᱟᱜ ᱵᱚ ᱰᱟᱣᱩᱴᱚᱜᱼᱟ᱾ ᱱᱚᱛᱮ ᱫᱟᱹᱛᱟᱹᱱᱤ ᱠᱚ ᱱᱟᱦᱟᱜ ᱞᱤᱧ ᱯᱮᱴᱮᱡ ᱦᱩᱭ ᱞᱮᱠᱷᱟᱱ ᱟᱨᱦᱚᱸ ᱚᱲᱟᱜ ᱥᱮᱫ ᱞᱤᱧ ᱨᱩᱣᱟᱹᱲᱟ᱾ ᱟᱫᱚ ᱫᱟᱹᱛᱟᱹᱱᱤ ᱯᱮᱴᱮᱡ ᱛᱟᱵᱚᱧ ᱜᱚᱲᱚ ᱧᱚᱜ ᱟᱭᱟ ᱵᱟᱹᱦᱩ, ᱵᱟᱠᱷᱟᱱ ᱩᱱᱤ ᱟᱹᱲᱤᱥᱚᱜᱼᱟᱭ᱾ ᱟᱡ ᱫᱚ ᱪᱮᱫ ᱠᱚᱪᱚ ᱦᱟᱱᱟ ᱟᱲᱮ ᱪᱮᱛᱟᱱ ᱨᱮ ᱥᱮ ᱥᱚᱲᱚᱠ ᱥᱮᱫ ᱨᱮ ᱪᱟᱞᱟᱣ ᱠᱟᱛᱮ ᱵᱚᱛᱚᱨ ᱵᱚᱛᱚᱨᱚᱜ ᱠᱟᱱᱟ᱾ ᱟᱨ ᱤᱧ ᱫᱚ ᱵᱚᱞᱚ ᱦᱚᱪᱚ ᱟᱠᱟᱫ ᱫᱤᱧᱟ ᱫᱟᱹᱛᱟᱹᱱᱤ ᱯᱮᱴᱮᱡ᱾ ᱜᱚᱲᱚ ᱧᱚᱜ ᱟᱹᱧ ᱛᱟᱵᱚ᱾ ᱛᱟᱵᱚ ᱩᱱᱤ ᱚᱱᱟ ᱵᱷᱤᱛᱤᱨ ᱨᱮ ᱠᱟᱲᱟᱝ ᱜᱩᱰᱩᱝ ᱵᱟᱲᱟᱭ ᱠᱟᱱᱟ ᱩᱱᱤ ᱢᱟᱛᱠᱚᱢ ᱦᱟᱞᱟᱝ ᱞᱮᱠᱟ᱾ ᱟᱨ ᱤᱧ ᱛᱟᱵᱚ ᱱᱚᱛᱮ ᱨᱤᱧ ᱯᱟᱱᱛᱮ ᱵᱟᱲᱟ ᱧᱚᱜᱟ᱾ ᱚᱠᱟ ᱥᱮᱫ ᱨᱮ ᱫᱟᱹᱛᱟᱹᱱᱤ ᱠᱚ ᱵᱟᱭ ᱧᱮᱞ ᱧᱟᱢᱚᱜ ᱠᱟᱱᱟ᱾ ᱯᱩᱨᱩᱜ ᱠᱟᱨᱮ ᱫᱟᱹᱛᱟᱹᱱᱤ᱾ ᱱᱟᱱᱦᱟ ᱱᱟᱱᱦᱟ ᱜᱮᱭᱟ᱾ ᱦᱮᱸ, ᱱᱟᱱᱦᱟ ᱱᱟᱱᱦᱟ ᱜᱮ, ᱯᱮᱴᱮᱡ ᱪᱟᱵᱟ ᱟᱠᱟᱫ ᱠᱚ᱾ ᱟᱢ ᱥᱮ ᱠᱷᱟᱹᱞᱤ ᱜᱮ? ᱯᱩᱨᱟᱹᱜ ᱠᱟᱱᱟ᱾ ᱚᱸᱰᱮ ᱛᱟᱵᱚ ᱫᱟᱹᱛᱟᱹᱱᱤ ᱯᱮᱴᱮᱡ ᱟᱠᱟᱫ, ᱚᱱᱮ ᱟᱪᱷᱟ ᱩᱰᱤᱡ᱾ ᱟᱨ ᱟᱪᱷᱟ ᱩᱰᱤᱡ ᱞᱤᱧ ᱯᱮᱴᱮᱡ ᱧᱚᱜᱟ, ᱟᱫᱚᱞᱤᱧ ᱩᱴᱷᱟᱹᱜᱼᱟ᱾ ᱥᱮᱧ ᱵᱟᱨᱭᱟ ᱜᱟᱱᱤᱧ ᱯᱮᱴᱮᱡ ᱧᱚᱜᱟ, ᱟᱯᱮ ᱠᱚᱧ ᱧᱮᱞ ᱧᱚᱜ ᱦᱚᱪᱚ ᱯᱮᱭᱟ᱾ ᱤᱧ ᱦᱚᱸ ᱫᱟᱹᱛᱟᱹᱱᱤ ᱯᱮᱴᱮᱡ ᱤᱧ ᱦᱮᱡ ᱟᱠᱟᱱᱟ ᱢᱤᱫᱴᱮᱱ᱾ ᱟᱹᱰᱤ ᱱᱟᱱᱦᱟ ᱤᱧ ᱧᱟᱢ ᱠᱮᱫ ᱫᱚ᱾ ᱱᱤᱭᱟᱹ ᱜᱮ ᱯᱮᱴᱮᱡ ᱧᱚᱜ ᱠᱟᱛᱮᱧ ᱫᱮᱠᱷᱟᱣ ᱟᱵᱚᱱᱟ᱾ ᱤᱧ ᱵᱟᱝ ᱠᱟᱛᱮ ᱨᱮᱦᱚᱸ ᱞᱮᱴᱠᱟ ᱨᱮᱦᱚᱸ ᱠᱚ ᱫᱟᱹᱛᱟᱹᱱᱤ ᱧᱚᱜᱚᱜᱼᱟ᱾ ᱱᱤᱭᱟᱹᱜᱤᱧ ᱯᱮᱴᱮᱡ ᱧᱚᱜ ᱠᱟᱛᱮᱧ ᱫᱮᱠᱷᱟᱣ ᱧᱚᱜ ᱟᱯᱮᱭᱟ, ᱵᱟᱠᱷᱟᱱ ᱫᱚ ᱫᱟᱹᱛᱟᱹᱱᱤ ᱯᱮᱴᱮᱡ ᱪᱟᱞᱟᱣ ᱠᱟᱱᱟ, ᱫᱟᱹᱛᱟᱹᱱᱤ ᱯᱮᱴᱮᱡ ᱢᱟ ᱵᱟᱞᱮ ᱧᱮᱞ ᱞᱮᱫᱟ᱾ ᱚᱱᱠᱟ ᱠᱚ ᱱᱟᱦᱟᱜ ᱵᱟᱠᱷᱟᱱ ᱚᱠᱚᱭ ᱠᱚᱪᱚ ᱱᱟᱦᱟᱜ ᱵᱚ ᱢᱮᱱᱟ᱾ ᱦᱳᱭ, ᱠᱚᱢᱮᱱᱴ ᱠᱚᱨᱮ ᱢᱟ ᱵᱟᱯᱮ ᱚᱞᱮᱫᱼᱟ ᱛᱟᱵᱚ, ᱠᱚᱢᱮᱱᱴ ᱨᱮ ᱚᱞ ᱠᱚᱯᱮ ᱵᱷᱟᱜᱟᱣ ᱩᱛᱟᱹᱨ ᱠᱟᱱᱟ᱾ ᱟᱨ ᱚᱱᱠᱟᱱᱟᱜ ᱠᱚᱱᱴᱮᱱᱴ ᱜᱮ ᱵᱟᱹᱱᱩᱜ ᱟᱱᱟᱝ, ᱟᱨ ᱪᱮᱫ ᱠᱚᱢᱮᱱᱴ ᱨᱮᱠᱚ ᱚᱞᱟ ᱵᱟᱝ? ᱦᱮᱸ, ᱱᱚᱰᱮ ᱢᱤᱫᱴᱟᱝ ᱫᱟᱹᱛᱟᱹᱱᱤ ᱧᱮᱞᱚᱜ ᱠᱟᱱᱟ ᱥᱮ ᱵᱟᱝ? ᱱᱚᱣᱟ ᱠᱚᱦᱚᱸ ᱱᱚᱜᱼᱚ ᱱᱚᱰᱮ ᱛᱟᱵᱚ ᱢᱤᱫᱴᱟᱝ ᱫᱟᱹᱛᱟᱹᱱᱤ᱾ ᱤᱱᱟᱹᱜ ᱜᱮ ᱛᱟᱵᱚᱧ ᱫᱮᱠᱷᱟᱣ ᱟᱯᱮᱭᱟ᱾ ᱚᱱᱟ ᱜᱟᱡᱟᱲ ᱵᱷᱤᱛᱤᱨ ᱨᱤᱧ ᱞᱟᱹᱭ ᱧᱚᱜ ᱟᱯᱮᱭᱟ᱾ ᱱᱚᱰᱮ ᱫᱟᱹᱛᱟᱹᱱᱤ ᱯᱮᱴᱮᱡ ᱚᱱᱟ ᱜᱟᱡᱟᱲ ᱵᱷᱤᱛᱤᱨ ᱨᱤᱧ ᱵᱚᱞᱚ ᱟᱠᱟᱱᱟ ᱦᱟᱸᱜ᱾ ᱟᱫᱚ ᱚᱰᱚᱠ ᱞᱮᱱᱠᱷᱟᱱ ᱦᱟᱸᱜ ᱥᱤᱫᱷᱟᱹ ᱚᱲᱟᱜ ᱩᱛᱟᱹᱨᱤᱧ ᱞᱟᱹᱭ ᱟᱵᱚᱱᱟ᱾ ᱫᱟᱹᱛᱟᱹᱱᱤ ᱯᱮᱴᱮᱡ ᱠᱷᱚᱱᱟᱜ ᱫᱚ ᱱᱟᱦᱟᱜ ᱮᱱᱟᱝ ᱨᱮᱜᱮ ᱞᱤᱧ ᱦᱮᱡ ᱟᱠᱟᱱᱟ᱾ ᱟᱫᱚ ᱱᱤᱛᱚᱜ ᱫᱚ ᱯᱟᱠᱟ ᱯᱟᱠᱤ ᱴᱟᱭᱤᱢ ᱫᱚ 2ᱴᱟ ᱵᱟᱡᱟᱣ ᱜᱚᱫᱚᱜ ᱠᱟᱱᱟ᱾ ᱱᱚᱜᱼᱚ ᱱᱚᱝᱠᱟ ᱵᱟᱹᱦᱩ ᱦᱚᱸ ᱛᱟᱵᱚ ᱫᱟᱠᱟ ᱡᱚᱢ ᱵᱟᱲᱟ ᱠᱟᱛᱮ ᱱᱚᱰᱮ ᱟᱹᱨᱩᱵ ᱵᱟᱲᱟᱭᱮᱫᱼᱟᱭ ᱵᱟᱹᱴᱤ ᱠᱚ᱾ ᱟᱨ ᱵᱟᱱᱟ ᱦᱚᱲ ᱜᱮ ᱱᱟᱦᱟᱜ ᱛᱤᱠᱤᱱ ᱫᱟᱠᱟ ᱱᱟᱦᱟᱜ ᱞᱤᱧ ᱡᱚᱢ ᱦᱩᱭ ᱜᱚᱫ ᱠᱮᱫ ᱛᱮ, ᱟᱫᱚ ᱱᱤᱛᱚᱜ ᱟᱨᱦᱚᱸ ᱠᱟᱹᱢᱤ ᱥᱮᱫ ᱜᱮ ᱱᱟᱦᱟᱜ ᱞᱤᱧ ᱨᱩᱣᱟᱹᱲᱟ᱾ ᱟᱫᱚ ᱵᱟᱹᱲᱛᱤ ᱫᱚ ᱛᱟᱵᱚ ᱵᱟᱹᱧ ᱞᱟᱹᱭ ᱟᱵᱚᱱᱟ᱾ ᱱᱤᱱᱟᱹᱜ ᱜᱤᱧ ᱢᱮᱱᱟ, ᱛᱮᱦᱮᱧᱟᱜ ᱵᱷᱤᱰᱤᱭᱳ ᱨᱮ ᱪᱮᱫ ᱞᱮᱠᱟ ᱵᱚ ᱵᱩᱡᱷᱟᱹᱣ ᱠᱮᱜᱼᱟ, ᱚᱱᱟᱜᱮ ᱠᱚᱢᱮᱱᱴ ᱨᱮᱵᱚ ᱚᱞᱟ᱾ ᱪᱮᱱᱮᱞ ᱠᱚᱨᱮ ᱱᱟᱦᱟᱜ ᱡᱩᱫᱤ ᱵᱚᱱ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵ ᱧᱚᱜ ᱠᱟᱜᱼᱟ᱾ ᱟᱨᱦᱚᱸ ᱱᱚᱝᱠᱟ ᱜᱮ ᱧᱟᱯᱟᱢ ᱟᱵᱚ ᱫᱚᱥᱟᱨ ᱦᱤᱞᱳᱜ ᱫᱚᱥᱟᱨ ᱵᱷᱤᱰᱤᱭᱳ ᱨᱮ᱾ ᱢᱟ ᱛᱚᱵᱮ, ᱤᱧ ᱯᱟᱦᱴᱟ ᱥᱮᱫ ᱠᱷᱚᱱᱟᱜ ᱞᱟᱥᱟᱲᱦᱮᱫ ᱜᱮ ᱜᱚᱰ ᱡᱚᱦᱟᱨ᱾